ᱟᱹᱵᱤᱱ ᱫᱚ ᱱᱚᱰᱮ ᱪᱮᱫ ᱵᱤᱱ ᱵᱮᱯᱟᱨᱮᱫᱼᱟ ᱟᱹᱵᱤᱱ? ᱟᱹᱞᱤᱧᱟᱜ ᱫᱚ ᱱᱚᱣᱟ ᱫᱚ ᱪᱟ ᱠᱟᱱᱟ᱾ ᱪᱮᱫ ᱪᱟ? ᱚᱱᱟ ᱡᱟᱦᱟᱸ ᱟᱵᱚ ᱵᱚᱱ ᱚᱞ ᱟᱠᱟᱫ ᱡᱮ ᱥᱯᱮᱥᱟᱞ ᱴᱨᱮᱰᱤᱥᱚᱱᱟᱞ ᱴᱤ, ᱪᱟᱣᱞᱮ ᱪᱟᱦᱟ, ᱨᱟᱭᱤᱥ ᱴᱤ, ᱪᱟᱣᱞᱮ ᱪᱟ, ᱟᱨ ᱵᱟᱝᱞᱟ ᱛᱮᱞᱤᱧ ᱚᱞ ᱟᱠᱟᱫ ᱪᱟᱞ ᱪᱟ᱾ ᱢᱮᱱ ᱫᱚ ᱦᱩᱭᱩᱜ ᱠᱟᱱᱟ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ ᱜᱚᱴᱟ ᱜᱮᱞᱤᱧ ᱟᱥᱮᱱᱮᱜᱼᱟ ᱱᱚᱝᱠᱟᱱᱟᱜ ᱟᱵᱚᱣᱟᱜ ᱥᱟᱶᱛᱟ ᱟᱹᱨᱤ ᱠᱟᱹᱢᱤ ᱨᱮ ᱡᱟᱦᱟᱸ ᱠᱚᱨᱮ ᱯᱨᱳᱜᱨᱟᱢ ᱦᱩᱭᱩᱜ ᱠᱟᱱᱟ᱾ ᱟᱫᱚ ᱱᱚᱜᱼᱚ ᱱᱟ ᱩᱠᱩ ᱟᱠᱟᱱ ᱫᱟᱯᱟᱞ ᱟᱠᱟᱱ ᱟᱵᱚᱣᱟᱜ ᱢᱟᱨᱮ ᱦᱟᱯᱲᱟᱢ ᱠᱚᱣᱟᱜ ᱪᱟᱦᱟ, ᱪᱟᱣᱞᱮ ᱪᱟᱦᱟ, ᱛᱚ ᱱᱚᱣᱟ ᱫᱚ ᱟᱫᱚᱜ ᱠᱟᱱ ᱤᱫᱤᱛᱮ ᱱᱚᱣᱟ ᱟᱹᱛᱩ ᱫᱤᱥᱚᱢ ᱨᱮ ᱛᱟᱦᱮᱸ ᱞᱮᱱᱟ, ᱱᱤᱛᱚᱜ ᱜᱚᱴᱟ ᱦᱟᱴ ᱵᱟᱴ ᱡᱟᱛᱨᱟ ᱯᱟᱛᱟ ᱜᱚᱴᱟ ᱜᱮᱞᱤᱧ ᱟᱥᱮᱱᱮᱜᱼᱟ᱾ ᱟᱫᱚ ᱱᱚᱝᱠᱟ ᱪᱟᱦᱟ ᱢᱟ ᱚᱞᱜᱟ ᱯᱨᱚᱠᱟᱨ ᱪᱟᱦᱟ ᱠᱚᱦᱚᱸ ᱢᱮᱱᱟᱜ ᱜᱮᱭᱟ, ᱚᱱᱟ ᱛᱚᱣᱟ ᱨᱮᱭᱟᱜ ᱪᱟᱦᱟ ᱠᱚ ᱟᱨ ᱪᱟᱦᱟ ᱨᱮᱭᱟᱜ ᱪᱟ ᱠᱚ ᱵᱮᱱᱟᱣ ᱟᱠᱚ᱾ ᱛᱚ ᱱᱚᱣᱟ ᱫᱚ ᱪᱮᱫ ᱨᱮ, ᱢᱟᱱᱮ ᱚᱠᱟ ᱞᱮᱠᱟ ᱠᱚ ᱵᱮᱱᱟᱣᱟ? ᱚᱱᱟ ᱢᱟ ᱪᱤᱱᱤ ᱠᱚ ᱟᱨ ᱛᱚᱣᱟ ᱠᱚ ᱢᱮᱥᱟ ᱠᱟᱛᱮ ᱪᱟ ᱠᱚ ᱵᱮᱱᱟᱣᱟ, ᱱᱚᱣᱟ ᱫᱚ ᱪᱮᱫ ᱞᱮᱠᱟ ᱵᱮᱱᱟᱜ ᱠᱟᱱᱟ? ᱱᱚᱣᱟ ᱫᱚ ᱥᱟᱹᱨᱤᱜᱮ, ᱱᱚᱣᱟ ᱫᱚ ᱟᱹᱞᱤᱧ ᱡᱟᱦᱟᱸ ᱦᱟᱯᱲᱟᱢ ᱠᱚᱠᱚ ᱡᱟᱦᱟᱸ ᱞᱮᱠᱟ ᱠᱚ ᱵᱮᱱᱟᱣᱮᱫ ᱛᱟᱦᱮᱱᱟ, ᱱᱚᱣᱟ ᱪᱟ ᱨᱮᱱᱟᱜ ᱩᱱᱟᱹᱜ ᱫᱚᱢ ᱛᱟᱭ ᱢᱮᱱᱟᱜᱼᱟ, ᱡᱟᱦᱟᱸ ᱠᱤ ᱪᱤᱱᱤ ᱟᱨ ᱪᱟ ᱯᱟᱹᱛᱤ ᱵᱟᱹᱞᱤᱧ ᱢᱮᱥᱟᱭᱟ, ᱵᱟᱨᱭᱟ ᱡᱤᱱᱤᱥ᱾ ᱟᱡᱟᱜ ᱚᱞᱴᱟᱨᱱᱮᱴᱤᱵᱷ ᱨᱮ ᱟᱹᱞᱤᱧ ᱞᱤᱧ ᱡᱩᱜᱟᱹᱲ ᱟᱠᱟᱫ, ᱡᱟᱦᱟᱸ ᱪᱮ ᱡᱟᱦᱟᱸ ᱩᱱᱠᱩ ᱦᱟᱯᱲᱟᱢ ᱠᱚ ᱚᱱᱟ ᱚᱠᱛᱚ ᱨᱮᱠᱚ ᱧᱩᱭᱮᱫ ᱛᱟᱦᱮᱸ, ᱡᱟᱦᱟᱸ ᱥᱟᱯᱲᱟᱣ ᱡᱤᱱᱤᱥ, ᱚᱱᱟ ᱜᱮᱞᱤᱧ ᱵᱮᱱᱟᱣ ᱟᱠᱟᱫ ᱱᱚᱰᱮ, ᱱᱚᱰᱮ ᱜᱮᱞᱤᱧ ᱵᱮᱱᱟᱣ ᱞᱮᱭᱟ᱾ ᱟᱫᱚ ᱚᱱᱟ ᱨᱮᱱᱟᱜ ᱵᱷᱤᱡᱩᱣᱟᱞ ᱢᱟ ᱵᱟᱹᱞᱤᱧ ᱧᱮᱞ ᱫᱟᱲᱮᱭᱟᱵᱤᱱ ᱠᱟᱱᱟ, ᱡᱟᱦᱟᱸ ᱛᱮᱭᱟᱨ ᱟᱠᱟᱱᱟ᱾ ᱟᱫᱚ ᱚᱱᱟ ᱛᱮᱭᱟᱨ ᱡᱤᱱᱤᱥ ᱱᱚᱰᱮ ᱞᱤᱧ ᱫᱚᱦᱚ ᱟᱠᱟᱫ, ᱟᱨ ᱱᱚᱣᱟ ᱨᱮᱱᱟᱜ 12 ᱜᱷᱚᱱᱴᱟ 24 ᱜᱷᱚᱱᱴᱟ ᱫᱷᱟᱹᱵᱤᱡ ᱦᱤᱴᱮᱰ ᱜᱮ ᱛᱟᱦᱮᱱᱟ᱾ ᱟᱨ ᱱᱚᱣᱟ ᱫᱚ ᱟᱹᱰᱤ ᱪᱚᱨᱚᱠ᱾ ᱟᱨ ᱱᱚᱣᱟ ᱨᱮᱱᱟᱜ ᱥᱟᱯᱲᱟᱣ ᱫᱚ ᱦᱩᱭᱩᱜ ᱠᱟᱱᱟ, ᱪᱟᱣᱞᱮ ᱫᱚ ᱟᱹᱞᱤᱧ ᱫᱚ ᱢᱟᱱᱮ ᱦᱮᱰᱮᱡ ᱛᱤᱠᱤ ᱪᱟᱣᱞᱮ ᱠᱟᱱᱟ ᱟᱨ ᱫᱮᱥᱤ ᱦᱩᱲᱩ ᱪᱟᱣᱞᱮ ᱠᱟᱱᱟ, ᱡᱟᱦᱟᱸ ᱠᱚᱫᱚ ᱱᱚᱣᱟ ᱵᱷᱤᱡᱩᱣᱟᱞ ᱡᱟᱦᱟᱸ ᱰᱷᱤᱝᱠᱤ ᱟᱫᱚᱜ ᱠᱟᱱᱟ ᱟᱹᱛᱩ ᱫᱤᱥᱚᱢ ᱨᱮ, ᱱᱚᱣᱟ ᱰᱷᱤᱝᱠᱤ ᱨᱮᱱᱟᱜ ᱪᱤᱛᱟᱹᱨ ᱚᱱᱟ ᱠᱷᱟᱹᱛᱤᱨ ᱞᱤᱧ ᱵᱮᱱᱟᱣ ᱟᱠᱟᱫ ᱡᱮ ᱟᱵᱚᱣᱟᱜ ᱱᱚᱣᱟ ᱟᱹᱛᱩ ᱫᱤᱥᱚᱢ ᱨᱮ ᱡᱟᱦᱟᱸ ᱟᱫᱚᱜ ᱠᱟᱱ ᱡᱤᱱᱤᱥ ᱟᱨ ᱱᱚᱣᱟ ᱰᱷᱤᱝᱠᱤ ᱢᱤᱫᱴᱟᱝ ᱜᱮ ᱱᱤᱛᱚᱜ ᱫᱚ ᱱᱚᱣᱟ ᱡᱮᱱᱟᱨᱮᱥᱚᱱ ᱜᱮ ᱢᱤᱫᱴᱟᱝ ᱜᱤᱫᱽᱨᱟᱹ ᱫᱚ ᱵᱟᱭ ᱴᱷᱤᱠᱟᱹ ᱫᱟᱲᱮᱭᱟᱜᱼᱟ ᱡᱮ ᱰᱷᱤᱝᱠᱤ ᱫᱚ ᱪᱮᱫ ᱠᱟᱱᱟ᱾ ᱮᱱᱠᱷᱟᱱ ᱰᱷᱤᱝᱠᱤ ᱦᱩᱲᱩ ᱨᱮᱱᱟᱜ ᱪᱟᱣᱞᱮ ᱡᱟᱦᱟᱸ ᱛᱤᱱᱟᱹᱜ ᱯᱨᱚᱴᱤᱱ ᱢᱮᱱᱟᱜᱼᱟ, ᱢᱮᱥᱤᱱ ᱦᱩᱲᱩ ᱨᱮ ᱚᱱᱟ ᱪᱮᱫ ᱯᱨᱚᱴᱤᱱ ᱵᱟᱭ ᱧᱟᱢᱚᱜᱼᱟ᱾ ᱚᱱᱟ ᱤᱫᱤ ᱠᱟᱛᱮ ᱱᱚᱣᱟ ᱡᱟᱦᱟᱸ ᱵᱮᱱᱟᱣ ᱠᱟᱱᱟ ᱪᱟ, ᱱᱚᱣᱟ ᱫᱚ ᱟᱹᱰᱤ ᱥᱚᱨᱮᱥ ᱜᱮᱭᱟ᱾ ᱦᱟᱱᱠᱩ ᱫᱤᱠᱩ ᱯᱩᱥᱤ ᱠᱚ ᱪᱟ ᱠᱷᱚᱱ ᱟᱹᱰᱤ ᱫᱚᱢ ᱢᱮᱱᱟᱜᱼᱟ᱾ ᱚᱱᱟ ᱦᱩᱲᱩ ᱫᱚ ᱵᱤᱱ ᱞᱟᱹᱭ ᱠᱮᱫ, ᱦᱩᱲᱩ ᱠᱷᱚᱱ ᱪᱟᱣᱞᱮ ᱵᱮᱱᱟᱜ ᱠᱟᱱᱟ, ᱰᱷᱤᱝᱠᱤ ᱛᱮ ᱦᱩᱲᱩ ᱢᱟ ᱪᱟᱣᱞᱮ ᱥᱤᱢ ᱛᱮ ᱦᱩᱲᱩ ᱢᱟ᱾ ᱵᱟᱝᱟ, ᱱᱚᱣᱟ ᱫᱚ ᱟᱹᱞᱤᱧᱟᱜ ᱡᱟᱦᱟᱸ ᱥᱟᱯᱲᱟᱣ ᱠᱟᱱᱟ, ᱟᱹᱞᱤᱧᱟᱜ ᱠᱚᱢᱟᱨᱥᱤᱭᱟᱞ ᱦᱤᱥᱟᱹᱵ ᱛᱮ ᱟᱹᱞᱤᱧᱟᱜ ᱡᱟᱦᱟᱸ ᱞᱤᱧ ᱥᱟᱯᱲᱟᱣ ᱟᱠᱟᱫ, ᱱᱚᱣᱟ ᱫᱚ ᱰᱷᱤᱝᱠᱤ ᱦᱩᱲᱩᱝ ᱛᱮᱭᱟᱜ ᱜᱮ ᱟᱹᱞᱤᱧᱟᱜ᱾ ᱱᱚᱣᱟ ᱫᱚ ᱯᱤᱞᱪᱩ ᱨᱟᱥᱟ ᱦᱚᱸ ᱵᱟᱝ ᱠᱟᱱᱟ, ᱟᱨ ᱢᱤᱫᱴᱟᱝ ᱢᱟᱹᱱᱢᱤ ᱠᱚᱣᱟᱜ ᱱᱤᱥᱟᱹ ᱦᱚᱸ ᱵᱟᱝ ᱠᱟᱱᱟ᱾ ᱟᱨ ᱪᱟ ᱞᱤᱧ ᱵᱮᱱᱟᱣ ᱟᱠᱟᱫ, ᱪᱟᱣᱞᱮ ᱪᱟᱦᱟ᱾ ᱟᱹᱰᱤ ᱥᱚᱨᱮᱥᱟ᱾ ᱟᱫᱚ ᱥᱚᱯᱷᱚᱞ ᱪᱟᱵᱟ ᱟᱠᱟᱱᱟ᱾ ᱛᱟᱦᱮᱸ ᱞᱮᱱᱟ ᱪᱟᱵᱟ᱾ ᱟᱫᱚ ᱢᱟᱱᱮ ᱛᱮᱦᱮᱧ ᱛᱤᱱᱟᱹᱜ ᱜᱟᱱ ᱨᱮ ᱵᱤᱱ, ᱢᱟᱱᱮ ᱛᱤᱱᱟᱹᱜ ᱠᱟᱴᱟ ᱜᱟᱱ ᱪᱟᱣᱞᱮ ᱨᱮᱭᱟᱜ ᱵᱤᱱ ᱟᱹᱜᱩ ᱞᱮᱫᱼᱟ ᱪᱮ ᱚᱱᱟ ᱫᱚ? ᱧᱮᱞ ᱵᱤᱱ, ᱱᱚᱣᱟ ᱫᱚ ᱟᱵᱚ ᱟᱹᱰᱤ ᱦᱚᱲ ᱠᱚ ᱩᱭᱦᱟᱹᱨᱚᱜᱼᱟ᱾ ᱥᱮ 10 ᱴᱟᱠᱟ ᱠᱟᱛᱮ, 10 ᱴᱟᱠᱟ ᱠᱟᱛᱮ᱾ ᱦᱳᱭ᱾ ᱟᱨ ᱚᱱᱟ ᱥᱟᱶᱛᱮ ᱢᱟ ᱱᱤᱛᱚᱜ ᱢᱟᱹᱡᱷᱤ ᱠᱚ ᱥᱟᱵ ᱠᱟᱛᱮ ᱵᱟᱹᱠᱤ ᱠᱟᱹᱢᱤ ᱦᱚᱨᱟ ᱵᱚᱱ ᱮᱦᱚᱵᱟ᱾ ᱟᱨ ᱚᱱᱟ ᱥᱟᱶᱛᱮ ᱠᱚᱣᱟ ᱛᱮᱦᱮᱧ ᱱᱚᱣᱟ ᱫᱩᱯᱲᱩᱵ ᱟᱨ ᱛᱮᱦᱮᱧ ᱱᱚᱣᱟ ᱜᱟᱞᱚᱪ᱾ ᱱᱚᱣᱟ ᱡᱟᱦᱟᱸ ᱪᱤᱛᱟᱹᱨ ᱵᱚᱱ ᱧᱮᱞᱮᱜᱼᱟ, ᱱᱚᱣᱟ ᱠᱚᱞᱚᱨ, ᱱᱚᱣᱟ ᱠᱚᱞᱚᱨ ᱫᱚ ᱦᱮᱰᱮᱡ ᱠᱟᱛᱮ ᱜᱮ ᱵᱮᱱᱟᱣᱟ᱾ ᱟᱹᱞᱤᱧ ᱫᱚ ᱡᱟᱦᱟᱸ ᱪᱮ ᱢᱤᱫᱴᱮᱱ ᱠᱮᱢᱤᱠᱮᱞ ᱫᱚ ᱵᱟᱹᱞᱤᱧ ᱢᱮᱥᱟᱭᱟ᱾ ᱱᱚᱣᱟ ᱠᱚᱞᱚᱨ ᱫᱚ ᱯᱩᱨᱟᱹ ᱯᱟᱨᱯᱷᱮᱠᱴ ᱫᱚ ᱱᱚᱣᱟ ᱦᱮᱰᱮᱡ ᱠᱟᱛᱮ ᱜᱮ ᱚᱰᱚᱠᱚᱜᱼᱟ, ᱪᱟᱣᱞᱮ ᱥᱟᱶᱛᱮ ᱡᱟᱦᱟᱸ ᱚᱰᱚᱠ᱾ ᱱᱚᱣᱟ ᱠᱮᱢᱤᱠᱮᱞ ᱠᱚᱫᱚ ᱪᱮᱫ ᱦᱚᱸ ᱵᱟᱝ? ᱠᱮᱢᱤᱠᱮᱞ ᱠᱚᱫᱚ ᱪᱮᱫ ᱦᱚᱸ ᱵᱟᱝ᱾ ᱱᱚᱣᱟ ᱫᱚ ᱟᱵᱚ ᱱᱮᱪᱟᱨᱟᱞ ᱡᱤᱱᱤᱥ ᱠᱟᱱᱟ᱾ ᱟᱵᱮᱱ ᱱᱮᱪᱟᱨᱟᱞ ᱡᱤᱱᱤᱥ ᱫᱚ ᱫᱷᱚᱱᱛᱚᱨᱤ ᱥᱟᱠᱟᱢ, ᱛᱩᱞᱥᱤ ᱥᱟᱠᱟᱢ, ᱱᱚᱣᱟ ᱵᱟᱲᱜᱮ ᱨᱮ ᱧᱟᱢᱚᱜᱼᱟ, ᱚᱱᱟ ᱫᱟᱹᱞ ᱨᱮᱠᱚ ᱢᱮᱥᱟᱭ ᱫᱚ, ᱚᱱᱟ ᱠᱩᱨᱥᱩᱠᱟ ᱥᱟᱠᱟᱢ, ᱟᱫᱟ, ᱜᱩᱴᱤ ᱢᱟᱹᱨᱤᱪ, ᱜᱩᱡᱽᱨᱟᱛᱤ, ᱞᱚᱵᱚᱝᱜᱚ, ᱟᱨ ᱢᱟᱱᱮ ᱛᱮᱡᱽ ᱥᱟᱠᱟᱢ, ᱱᱚᱣᱟ ᱫᱚ ᱟᱵᱚ ᱱᱮᱪᱟᱨᱟᱞ ᱡᱤᱱᱤᱥ ᱠᱟᱱᱟ᱾ ᱱᱩᱠᱩ ᱪᱟᱣᱞᱮ ᱥᱟᱶᱛᱮ ᱡᱟᱦᱟᱸᱭ ᱦᱮᱰᱮᱡᱚᱜᱼᱟ ᱥᱮ, ᱟᱞᱚᱵᱤᱱ ᱢᱮᱱᱟ ᱱᱚᱣᱟ ᱵᱚᱭᱦᱟ, ᱡᱟᱦᱟᱸ ᱢᱟᱨᱠᱮᱴ ᱨᱮᱠᱚ ᱧᱮᱞᱮᱜᱼᱟ ᱡᱮ ᱪᱟᱣᱞᱮ ᱪᱟ ᱪᱮᱫ ᱠᱟᱱᱟ, ᱟᱹᱰᱤ ᱦᱚᱲ ᱠᱚ ᱩᱭᱦᱟᱹᱨᱟ ᱡᱮ ᱱᱚᱣᱟ ᱫᱚ ᱵᱩᱵᱩᱞᱟ ᱯᱟᱪᱷᱮ, ᱱᱤᱥᱟᱹ ᱦᱟᱪᱮ ᱵᱟᱝᱟ ᱯᱟᱪᱷᱮ, ᱚᱱᱟ ᱠᱚ ᱩᱭᱦᱟᱹᱨᱟ᱾ ᱱᱚᱣᱟ ᱫᱚ ᱚᱱᱟ ᱱᱤᱥᱟᱹ ᱵᱩᱞ ᱞᱮᱠᱟᱱᱟᱜ ᱫᱚ ᱵᱟᱝ ᱠᱟᱱᱟ, ᱵᱚᱨᱚᱝ ᱱᱤᱥᱟᱹ ᱟᱡ ᱮ ᱢᱟᱭᱱᱟᱥᱟ᱾ ᱟᱫᱚ ᱱᱚᱣᱟ ᱪᱟᱦᱟ ᱨᱮ ᱧᱩ ᱞᱮᱠᱷᱟᱱ ᱢᱟᱱᱮ ᱡᱮ ᱵᱚᱲᱮ, ᱢᱤᱫᱴᱤᱡ ᱩᱫᱟᱦᱚᱨᱚᱱ ᱚᱱᱟ ᱢᱟᱭᱱᱟᱥ ᱯᱚᱭᱮᱱᱴ ᱛᱮᱠᱚ ᱢᱮᱱᱟ ᱠᱚ ᱡᱮ ᱵᱚᱲᱮ ᱦᱟᱺᱰᱤ ᱯᱟᱹᱣᱨᱟᱹ ᱧᱩ ᱛᱮᱢᱟ ᱱᱤᱥᱟᱹ ᱰᱷᱮᱨᱚᱜᱼᱟ ᱟᱨ ᱟᱵᱚᱣᱟᱜ ᱜᱷᱚᱨᱚ ᱥᱚᱢᱚᱥᱥᱟ ᱠᱚ ᱵᱮᱱᱟᱜᱼᱟ ᱠᱚ, ᱢᱟᱭᱤᱱᱰᱞᱮᱥ ᱠᱚ ᱵᱮᱱᱟᱜᱼᱟ᱾ ᱱᱚᱣᱟ ᱪᱟᱦᱟ ᱧᱩ ᱞᱮᱠᱷᱟᱱ ᱡᱮ ᱵᱚᱰᱤ ᱨᱮ ᱪᱮᱫ ᱤᱱᱯᱷᱮᱠᱥᱚᱱ ᱵᱮᱱᱟᱜᱼᱟ, ᱡᱟᱦᱟᱸ ᱯᱚᱨᱮ ᱡᱮ ᱧᱮᱞ ᱵᱤᱱ, ᱱᱚᱣᱟ ᱨᱮᱱᱟᱜ ᱱᱮᱜᱮᱴᱤᱵᱷ ᱡᱤᱱᱤᱥ ᱢᱟ ᱵᱟᱹᱞᱤᱧ ᱧᱮᱞ ᱟᱠᱟᱫ, ᱡᱮᱦᱮᱛᱩ ᱩᱱᱟᱹᱜ ᱟᱭᱢᱟ 2022 ᱨᱮ ᱟᱹᱞᱤᱧ ᱡᱮᱛᱮ ᱱᱚᱣᱟ ᱡᱤᱱᱤᱥ ᱠᱚᱱᱥᱮᱯᱴ ᱨᱮ, ᱴᱨᱮᱰ ᱠᱚᱱᱥᱮᱯᱴ ᱞᱤᱧ ᱧᱟᱢ ᱠᱮᱭᱟ ᱦᱟᱲᱟᱢ ᱵᱩᱰᱷᱤ ᱴᱷᱮᱱ ᱠᱷᱚᱱ᱾ ᱱᱚᱣᱟ ᱢᱟᱱᱮ ᱱᱚᱣᱟ ᱵᱟᱨᱤᱯᱟᱫᱟ ᱢᱚᱭᱩᱨᱵᱷᱚᱸᱡᱽ ᱢᱚᱦᱳᱛᱥᱚᱵ ᱨᱮ 2022 ᱨᱮ ᱱᱚᱣᱟ ᱫᱚᱞᱤᱧ ᱯᱨᱚᱡᱮᱠᱴ ᱞᱤᱧ ᱥᱳ ᱞᱮᱜᱼᱟ᱾ ᱟᱫᱚ ᱤᱱᱟᱹ ᱦᱤᱞᱳᱜ ᱠᱷᱚᱱᱤᱧ ᱩᱭᱦᱟᱹᱨ ᱠᱮᱫ ᱡᱮ ᱪᱷᱟᱹᱛᱤᱠ ᱠᱚᱣᱟᱜ ᱡᱩᱫᱤ ᱩᱱᱟᱹᱜ ᱜᱚᱨᱚᱡᱽ ᱦᱮᱱᱟᱜᱼᱟ ᱱᱚᱣᱟ ᱪᱟ ᱪᱮᱛᱟᱱ ᱨᱮ, ᱟᱫᱚ ᱩᱱ ᱡᱚᱦᱚᱜ ᱫᱚ, ᱩᱱ ᱡᱚᱦᱚᱜ ᱞᱮ ᱚᱱᱟ ᱞᱮᱠᱟ ᱨᱮᱴ ᱛᱟᱦᱮᱸ ᱞᱮᱱᱟ᱾ ᱢᱤᱫᱴᱟᱝ ᱠᱚᱯ ᱨᱮᱱᱟᱜ ᱫᱟᱢ ᱦᱩᱭᱩᱜ ᱠᱟᱱᱟ 20 ᱴᱟᱠᱟ ᱠᱟᱛᱮ ᱞᱤᱧ ᱟᱹᱠᱷᱨᱤᱧᱮᱫ ᱛᱟᱦᱮᱸᱫ᱾ ᱟᱫᱚ ᱱᱚᱣᱟ ᱨᱮᱱᱟᱜ ᱥᱟᱯᱲᱟᱣ ᱞᱤᱧ ᱧᱮᱞ ᱠᱮᱫᱟ ᱡᱮ ᱵᱟᱝᱟ, ᱟᱹᱞᱤᱧ ᱦᱚᱸ ᱞᱤᱧ ᱩᱭᱦᱟᱹᱨ ᱠᱮᱫᱟ ᱡᱮ ᱱᱚᱣᱟ ᱨᱮᱦᱚᱸ ᱯᱟᱞᱮ ᱫᱚ ᱟᱹᱥᱩᱞ ᱜᱮᱭᱟ, ᱮᱵᱚᱝ ᱡᱚᱛᱚ ᱦᱚᱲᱟᱜ ᱚᱲᱟᱜ ᱨᱮᱦᱚᱸ ᱠᱚ ᱵᱮᱱᱟᱣ ᱫᱟᱲᱮᱭᱟᱜᱼᱟ᱾ ᱮᱵᱚᱝ ᱟᱹᱞᱤᱧ ᱦᱚᱸᱞᱤᱧ, ᱢᱟᱱᱮ, ᱩᱱᱠᱩ ᱡᱟᱦᱟᱸ ᱜᱮ ᱦᱩᱭᱩᱜᱼᱟ, ᱢᱟᱱᱮ ᱵᱟᱨ ᱯᱩᱭᱥᱟᱹ ᱦᱩᱭᱩᱜᱼᱟ, ᱱᱚᱣᱟ ᱞᱤᱧ ᱩᱭᱦᱟᱹᱨ ᱠᱮᱫᱟ ᱡᱮ ᱵᱟᱝᱟ, ᱱᱚᱣᱟ ᱦᱚᱸ ᱟᱹᱰᱤ ᱵᱷᱟᱹᱜᱤ ᱡᱤᱱᱤᱥ ᱠᱟᱱᱟ᱾ ᱟᱫᱚ ᱢᱟᱱᱮ ᱛᱤᱱᱟᱹᱜ ᱪᱟᱣᱞᱮ ᱨᱮ ᱛᱤᱱᱟᱹᱜ ᱜᱟᱱ ᱪᱟᱦᱟ ᱵᱤᱱ ᱵᱮᱱᱟᱣᱟ? ᱟᱫᱚ ᱱᱚᱣᱟ ᱦᱚᱸ ᱦᱩᱭᱩᱜ ᱠᱟᱱᱟ, ᱫᱟᱜ ᱨᱮᱱᱟᱜ ᱯᱚᱨᱤᱢᱟᱬ ᱚᱱᱩᱥᱟᱨᱮ ᱟᱹᱞᱤᱧ ᱞᱤᱧ ᱪᱟᱣᱞᱮ ᱞᱤᱧ ᱠᱷᱟᱫᱽᱞᱮᱭᱟ᱾ ᱫᱟᱠᱟ ᱞᱮᱠᱟ ᱜᱮ ᱪᱚᱸᱫᱟ ᱦᱩᱭᱩᱜᱼᱟ? ᱦᱚᱸ, ᱫᱟᱠᱟ ᱞᱮᱠᱟ᱾ ᱟᱹᱰᱤ ᱜᱷᱟᱹᱲᱤᱡ ᱦᱮᱰᱮᱡᱚᱜᱼᱟ᱾ ᱫᱟᱠᱟ ᱞᱮᱠᱟ ᱦᱮᱰᱮᱡ ᱞᱮᱠᱷᱟᱱ ᱫᱟᱠᱟ ᱜᱮ ᱵᱮᱱᱟᱜᱼᱟ ᱛᱚ, ᱚᱸᱰᱮ ᱠᱷᱚᱱᱟᱜ ᱪᱟ ᱪᱟ ᱵᱟᱝᱟ, ᱱᱤᱦᱟᱹᱛᱤ ᱪᱟᱣᱞᱮ ᱠᱷᱟᱸᱡᱚ ᱞᱮᱠᱷᱟᱱ ᱢᱟ ᱫᱟᱠᱟ ᱦᱩᱭᱩᱜᱼᱟ ᱠᱚ ᱢᱮᱱᱟ, ᱤᱠᱷᱟᱹᱱ ᱫᱟᱠᱟ ᱫᱚ ᱵᱟᱭ ᱦᱩᱭᱩᱜᱼᱟ, ᱫᱟᱠᱟ ᱞᱮᱠᱟ ᱜᱮ ᱦᱩᱭᱩᱜᱼᱟ, ᱤᱠᱷᱟᱹᱱ ᱫᱟᱠᱟ ᱫᱚ ᱵᱟᱭ ᱦᱩᱭᱩᱜᱼᱟ᱾ ᱡᱮᱦᱮᱛᱩ ᱟᱡᱟᱜ ᱪᱟᱣᱞᱮ ᱠᱷᱟᱸᱫᱽᱞᱮ ᱞᱮᱠᱷᱟᱱ ᱚᱱᱟ ᱠᱚᱞᱚᱨ ᱫᱚ ᱯᱩᱸᱰᱚᱜᱼᱟ, ᱡᱮᱦᱮᱛᱩ ᱱᱚᱣᱟ ᱫᱚ ᱯᱷᱨᱟᱭᱚᱜ ᱠᱟᱱᱟ᱾ ᱱᱚᱣᱟ ᱤᱝᱞᱤᱥ ᱛᱮᱠᱚ ᱢᱮᱱᱟ ᱯᱷᱨᱟᱭ, ᱟᱵᱚ ᱥᱟᱱᱛᱟᱲ ᱫᱚ ᱩᱯᱤ ᱟᱛᱟ ᱞᱮᱠᱟ᱾ ᱪᱷᱟᱸᱠᱟᱣ ᱵᱚᱱ ᱡᱟᱦᱟᱸ᱾ ᱦᱳᱭ, ᱩᱯᱤ ᱟᱛᱟ ᱞᱮᱠᱟ, ᱱᱟᱫᱽᱣᱟ ᱨᱮ ᱞᱤᱧ ᱟᱛᱟᱭᱟ᱾ ᱚᱠᱟᱨᱮ ᱯᱟᱲᱟᱜ ᱠᱟᱱᱟ ᱪᱟᱦᱟ ᱠᱚ? ᱪᱟ ᱥᱟᱨ ᱱᱚᱰᱮ ᱜᱮ ᱧᱟᱢᱚᱜ ᱠᱟᱱᱟ᱾ ᱱᱚᱣᱟ ᱵᱮᱱᱟᱣ ᱴᱷᱤᱠ ᱟᱠᱟᱱᱟ᱾ ᱵᱤᱨᱭᱟᱱᱤ ᱠᱚᱫᱚ? ᱵᱤᱨᱭᱟᱱᱤ ᱫᱚ ᱵᱟᱝ, ᱱᱚᱣᱟ ᱪᱟ ᱠᱟᱱᱟ᱾ 10 ᱴᱟᱠᱟ ᱠᱟᱛᱮ ᱥᱟᱨ ᱱᱚᱣᱟ᱾ ᱟᱫᱚ ᱱᱚᱣᱟ ᱪᱟ ᱠᱚ ᱛᱤᱱᱟᱹᱜ ᱡᱟᱭᱜᱟ ᱠᱚᱨᱮ ᱵᱤᱱ ᱟᱹᱠᱷᱨᱤᱧ ᱠᱮᱜᱼᱟ? ᱚᱱᱠᱟ ᱦᱳᱭ, ᱢᱟ, ᱥᱮᱞ ᱠᱚ ᱚᱠᱟ ᱞᱮᱠᱟ ᱦᱩᱭᱩᱜ ᱠᱟᱱᱟ? ᱵᱷᱟᱹᱜᱤ ᱦᱩᱭᱩᱜ ᱥᱮᱞ ᱠᱟᱱᱟ ᱪᱮ ᱫᱚ ᱧᱮᱞ ᱵᱤᱱ, ᱮᱴᱟᱜ ᱪᱟ ᱪᱷᱟᱹᱛᱤᱠ ᱠᱚᱣᱟᱜ ᱵᱟᱜᱟᱞ ᱨᱮ ᱡᱩᱫᱤ ᱤᱧᱟᱹᱜ ᱪᱟ ᱡᱩᱫᱤ ᱛᱟᱦᱮᱱᱟ, ᱩᱱᱤᱜᱮ ᱟᱡ ᱱᱟᱨᱵᱷᱟᱥ ᱠᱟᱛᱮ ᱮᱠᱥᱟᱭᱤᱴᱚᱜᱼᱟ᱾ ᱡᱟᱦᱟᱸ ᱯᱨᱚᱠᱟᱨ ᱱᱚᱣᱟ ᱨᱮᱱᱟᱜ ᱡᱟᱦᱟᱸ ᱛᱤᱱᱟᱹᱜ ᱟᱡᱟᱜ ᱦᱮᱱᱟᱜᱼᱟ ᱛᱟᱭ ᱜᱩᱬᱚ, ᱚᱱᱟ ᱪᱟ ᱨᱮᱫᱚ ᱚᱱᱟ ᱜᱩᱬᱚ ᱛᱟᱭ ᱵᱟᱹᱱᱩᱜᱼᱟ᱾ ᱚᱱᱟ ᱠᱷᱟᱹᱛᱤᱨ ᱱᱚᱣᱟ ᱪᱟ ᱨᱮᱫᱚ ᱡᱟᱦᱟᱸ ᱨᱮᱞᱤᱧ ᱪᱟᱞᱟᱣ ᱟᱠᱟᱱᱟ, ᱵᱮᱠ ᱥᱟᱭᱤᱰ ᱨᱮᱞᱤᱧ ᱫᱩᱲᱩᱵᱼᱟ, ᱮᱱᱛᱮ ᱨᱮᱦᱚᱸ ᱠᱚ ᱯᱟᱱᱛᱮ ᱧᱟᱢ ᱠᱟᱛᱮ ᱠᱚ ᱪᱟᱞᱟᱜᱼᱟ᱾ ᱟᱨ ᱟᱹᱞᱤᱧ ᱯᱟᱥᱴᱟ ᱵᱤᱱ ᱟᱹᱠᱷᱨᱤᱧ ᱠᱮᱫ, ᱪᱮᱫ ᱞᱮᱠᱟ ᱵᱤᱱ ᱵᱩᱡᱷᱟᱹᱣᱮᱫ ᱛᱟᱦᱮᱸᱫ? ᱟᱹᱰᱤ, ᱢᱟᱱᱮ, ᱟᱹᱰᱤ ᱦᱟᱨᱟᱥᱢᱮᱱᱴ ᱜᱮᱞᱤᱧ ᱵᱩᱡᱷᱟᱹᱣᱮᱫ ᱛᱟᱦᱮᱸᱫ ᱱᱚᱣᱟ ᱪᱟ ᱨᱮ᱾ ᱡᱟᱦᱟᱸ ᱞᱮᱠᱟ ᱟᱹᱰᱤ ᱟᱭᱢᱟ ᱦᱚᱲ ᱠᱚ ᱟᱹᱰᱤ ᱞᱮᱠᱟᱱ ᱠᱚ ᱨᱚᱲ, "ᱮᱭ, ᱮᱴᱮ ᱪᱟᱣᱲ ᱪᱟ᱾" ᱱᱚᱣᱟ ᱜᱮ ᱦᱟᱺᱰᱤᱭᱟ ᱠᱤ ᱨᱚᱥᱤ ᱮᱭᱴᱟ ᱮᱭᱴᱟ ᱪᱟᱞᱩ᱾ ᱟᱫᱚ ᱤᱧᱤᱧ ᱩᱭᱦᱟᱹᱨ ᱟᱠᱟᱫ ᱡᱮ ᱱᱚᱣᱟ ᱡᱮ ᱩᱱᱟᱹᱜ ᱢᱟᱨᱟᱝ ᱛᱮ ᱢᱤᱫᱴᱟᱝ ᱪᱟᱞᱟᱜᱼᱟ, ᱡᱮ 5 ᱥᱴᱟᱨ ᱦᱳᱴᱮᱞ ᱨᱮ ᱱᱚᱣᱟ ᱨᱮᱱᱟᱜ ᱚᱫᱷᱤᱠᱟᱨ ᱩᱱᱟᱹᱜ ᱥᱮᱬᱟ ᱪᱟ ᱠᱟᱱᱟ ᱱᱚᱣᱟ ᱫᱚ᱾ ᱡᱟᱦᱟᱸ ᱯᱟᱲᱟᱜ ᱠᱟᱱᱟ ᱱᱚᱣᱟ ᱫᱚ, ᱢᱟᱱᱮ, ᱟᱢᱮᱨᱤᱠᱟ ᱨᱮᱱ ᱦᱚᱲ ᱦᱚᱸ ᱯᱟᱞᱮ ᱫᱚ ᱱᱚᱣᱟ ᱪᱟ ᱱᱚᱝᱠᱟ ᱠᱟᱛᱮ ᱦᱚᱸᱠᱚ ᱧᱩᱭᱮᱫ᱾ ᱛᱟᱦᱞᱮ ᱦᱚᱲ ᱢᱟ ᱦᱟᱺᱰᱤ ᱵᱮᱱᱟᱣ ᱠᱟᱛᱮ ᱠᱚ ᱧᱩ ᱠᱟᱛᱮ ᱵᱩᱞ ᱵᱩᱫᱷᱤ ᱫᱤᱥᱟᱹ ᱠᱚ ᱟᱫᱮᱭᱟ, ᱮᱱᱠᱷᱟᱱ ᱟᱹᱵᱤᱱ ᱫᱚ ᱚᱱᱟ ᱟᱹᱞᱤᱧ ᱫᱚ ᱫᱤᱥᱟᱹᱭ ᱩᱫᱩᱜᱟᱭ᱾ ᱢᱤᱫ ᱦᱚᱲ ᱡᱩᱫᱤ ᱱᱤᱥᱟᱹ ᱛᱟᱦᱮᱸ ᱠᱚᱜᱼᱟᱭ, ᱱᱤᱥᱟᱹ ᱟᱡ ᱮᱢ ᱤᱭᱟᱹᱭᱟ, ᱦᱚᱨᱚᱱᱟ᱾ ᱦᱳᱭ, ᱛᱚᱵᱮ ᱱᱚᱣᱟ ᱨᱚᱯᱚᱲ ᱠᱟᱛᱮ ᱟᱹᱰᱤ ᱥᱟᱨᱦᱟᱣ᱾ ᱥᱟᱨ, ᱟᱪᱪᱷᱟ, ᱫᱤᱥᱚᱢ ᱦᱚᱲ ᱠᱚ ᱢᱟ ᱛᱚᱵᱮ ᱱᱚᱜᱼᱚ ᱱᱟ ᱡᱟᱦᱟᱸ ᱢᱤᱫᱩᱱ ᱛᱟᱦᱮᱸ ᱞᱮᱱᱟ ᱯᱟᱞᱵᱚᱱᱤ, ᱱᱚᱣᱟ ᱪᱮᱫ ᱢᱟᱴᱷ ᱠᱟᱱᱟ? ᱯᱟᱞᱵᱚᱱᱤ᱾ ᱯᱟᱞᱵᱚᱱᱤ ᱢᱟᱴᱷ ᱨᱮ ᱱᱚᱣᱟ ᱯᱟᱨᱜᱟᱱᱟ, ᱫᱤᱥᱚᱢ ᱯᱟᱨᱜᱟᱱᱟ ᱠᱚᱣᱟᱜ ᱡᱟᱦᱟᱸ ᱱᱚᱣᱟ ᱪᱮ ᱵᱟᱹᱨᱱᱤ ᱜᱷᱟᱴ ᱨᱮ ᱤᱫᱤ ᱠᱟᱛᱮ ᱡᱟᱦᱟᱸ ᱫᱩᱯᱲᱩᱵ ᱦᱩᱭ ᱞᱮᱱᱟ, ᱟᱫᱚ ᱡᱟᱦᱟᱸ ᱤᱭᱩᱴᱩᱵᱽ ᱪᱮᱱᱮᱞ ᱢᱟᱫᱽᱫᱷᱚᱢ ᱛᱮ ᱟᱹᱞᱤᱧ ᱞᱤᱧ ᱵᱟᱲᱟᱭ ᱦᱚᱪᱚᱭᱮᱫ ᱯᱮᱭᱟᱹᱧ ᱡᱮ ᱱᱚᱣᱟ ᱥᱩᱨ ᱟᱲᱮᱯᱟᱥᱮ ᱡᱟᱦᱟᱸ ᱛᱤᱱᱟᱹᱜ ᱜᱮ ᱚᱱᱟ ᱜᱷᱟᱹᱴᱤ ᱱᱚᱣᱟ ᱥᱟᱦᱟᱨ ᱨᱮ ᱡᱟᱛᱨᱟ ᱯᱟᱛᱟ ᱠᱚ ᱦᱩᱭᱩᱜ ᱠᱟᱱᱟ, ᱟᱯᱮ ᱱᱚᱣᱟ ᱥᱚᱱᱫᱷᱟᱱ ᱠᱟᱛᱮ ᱜᱮ ᱪᱟᱞᱟᱜ ᱯᱮ, ᱱᱚᱣᱟ ᱪᱟᱣᱞᱮ ᱪᱟᱦᱟ ᱧᱩ᱾ ᱟᱨ ᱱᱚᱣᱟ ᱪᱟ ᱯᱮ ᱧᱩ ᱞᱮᱱᱟᱝ ᱯᱮ ᱵᱟᱲᱟᱭ ᱫᱟᱲᱮᱭᱟᱜᱼᱟ ᱵᱟᱝᱟ ᱥᱟᱹᱨᱤᱜᱮ ᱥᱚᱨᱮᱥᱟ ᱪᱮ ᱵᱟᱭ ᱥᱚᱨᱮᱥᱟ, ᱟᱯᱮ ᱠᱚᱣᱟᱜ ᱪᱮᱛᱟᱱ ᱨᱮ ᱱᱚᱣᱟ ᱫᱚ ᱜᱚᱨᱚᱡᱽ ᱢᱮᱱᱟᱜᱼᱟ᱾ ᱟᱹᱞᱤᱧ ᱢᱟᱞᱤᱧ ᱫᱤᱱ ᱦᱤᱞᱳᱜ ᱜᱮᱞᱤᱧ ᱟᱥᱮᱱ ᱟᱠᱟ ᱜᱮᱞᱤᱧ ᱛᱟᱦᱮᱱ ᱠᱟᱱᱟ, ᱵᱟᱹᱞᱤᱧ ᱠᱚᱵᱷᱚᱨ ᱫᱟᱲᱮᱭᱟᱜ ᱠᱟᱱᱟ᱾ ᱟᱞᱚᱯᱮ ᱩᱭᱦᱟᱹᱨᱟ᱾ ᱛᱚ ᱟᱥᱟᱜ ᱠᱟᱱᱟ ᱚᱠᱟ ᱠᱚᱨᱮ ᱡᱟᱛᱨᱟ ᱠᱚ ᱦᱩᱭᱩᱜ ᱠᱟᱱᱟ ᱱᱟᱦᱟᱜ ᱱᱤᱭᱟᱹ ᱥᱩᱨ ᱫᱤᱱ ᱨᱮ, ᱚᱸᱰᱮ ᱫᱚ ᱱᱟᱦᱟᱜ ᱱᱤᱦᱟᱹᱛᱤ ᱜᱮᱞᱤᱧ ᱪᱟᱞᱟᱜ ᱠᱟᱱ ᱜᱮᱭᱟ᱾ ᱟᱨ ᱛᱟᱺᱜᱤ ᱛᱟᱲᱟᱜ ᱨᱮᱜᱮ ᱛᱟᱦᱮᱸ ᱠᱚᱜ ᱯᱮ᱾ ᱵᱟᱭ, ᱦᱮᱞᱳ᱾ ᱦᱮᱸ᱾